ᱡᱚᱦᱟᱨ ᱜᱮ ᱥᱟᱱᱟᱢ ᱠᱚ᱾ ᱛᱤᱦᱤᱧ ᱟᱨ ᱢᱤᱫᱴᱮᱝ ᱱᱟᱣᱟ ᱠᱩᱫᱩᱢ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱜᱚᱲᱚᱢ ᱦᱟᱲᱟᱢ, ᱩᱠᱩᱨ, ᱪᱮᱫ ᱮᱢ ᱪᱤᱠᱟᱹᱭᱮᱫᱟ? ᱳ ᱟᱪᱪᱷᱟ, ᱟᱪᱪᱷᱟ, ᱦᱮᱡ ᱮᱱᱟᱢ᱾ ᱫᱮᱞᱟ ᱛᱚᱵᱮ, ᱱᱚᱛᱮ ᱜᱮ ᱫᱮᱞᱟ᱾ ᱦᱳᱭ, ᱫᱤᱥᱟᱹ ᱠᱤᱫᱟᱹᱧ, ᱟᱫᱚᱧ ᱢᱮᱱᱫᱟ ᱦᱟᱯᱳᱭ ᱛᱚᱵᱮ ᱜᱚᱲᱚᱢ ᱦᱟᱲᱟᱢ ᱥᱮᱫ ᱜᱤᱧ ᱦᱮᱞᱟᱣ ᱞᱮᱱ ᱜᱮ, ᱚᱱᱟᱛᱤᱧ ᱦᱮᱡ ᱮᱱᱟ᱾ ᱳ, ᱫᱮᱞᱟ ᱛᱚᱵᱮ, ᱫᱮᱞᱟ, ᱫᱮᱞᱟ ᱱᱚᱛᱮ ᱜᱮ ᱫᱩᱲᱩᱵ ᱢᱮ᱾ ᱦᱳᱭ, ᱢᱟ ᱛᱚᱵᱮ ᱛᱤᱦᱤᱧ ᱦᱚᱸ ᱠᱩᱫᱩᱢ ᱠᱚᱞᱟᱝ ᱮᱛᱚᱦᱚᱵ ᱞᱮᱜᱮ᱾ ᱦᱳᱭ, ᱢᱟ ᱛᱚᱵᱮ ᱮᱛᱚᱦᱚᱵ ᱢᱮ᱾ ᱢᱟ ᱛᱚᱵᱮ ᱠᱩᱫᱩᱢ ᱛᱟᱞᱟᱝ ᱢᱮ᱾ ᱠᱩᱫᱩᱢ ᱨᱮ ᱠᱩᱲᱤᱫ ᱠᱩᱲᱤᱫ, ᱞᱟᱦᱟ ᱥᱮᱫ ᱦᱚᱸᱭ ᱛᱟᱲᱟᱢᱟ, ᱛᱟᱭᱚᱢ ᱥᱮᱫ ᱦᱚᱸᱭ ᱛᱟᱲᱟᱢᱟ, 10 ᱜᱚᱴᱟᱝ ᱠᱟᱴᱟ ᱛᱟᱭ, ᱛᱟᱲᱟᱢ ᱨᱮᱢᱟ ᱨᱟᱜᱟ ᱨᱟᱜᱟᱱᱟᱭ, ᱢᱟ ᱧᱩᱢᱮ ᱢᱮ ᱪᱤᱞᱤ ᱠᱟᱱᱟᱭ, ᱵᱤᱧ ᱠᱟᱱᱟᱭ ᱥᱮ ᱠᱤᱫᱤᱧ ᱠᱟᱱᱟᱭ? ᱱᱚᱣᱟ ᱫᱚ, ᱳ, ᱱᱚᱣᱟ ᱫᱚ ᱦᱩᱭᱩᱜ ᱠᱟᱱᱟ ᱠᱟᱴᱠᱚᱢ᱾ ᱪᱮᱫ, ᱴᱷᱤᱠᱤᱧ ᱢᱮᱱ ᱠᱮᱫᱟ ᱛᱚ? ᱦᱳᱭ, ᱱᱚᱣᱟ ᱨᱮᱭᱟᱜ ᱛᱮᱞᱟ ᱫᱚ ᱠᱟᱴᱠᱚᱢ ᱜᱮ᱾ ᱟᱪᱪᱷᱟ, ᱟᱨᱦᱚᱸ ᱛᱚᱵᱮᱧ ᱠᱩᱫᱩᱢᱮᱫ ᱛᱟᱞᱟᱝᱟ᱾ ᱦᱳᱭ ᱢᱟ, ᱟᱢ ᱫᱚ ᱠᱩᱫᱩᱢ ᱢᱮ, ᱟᱸᱡᱚᱢ ᱞᱮᱜᱤᱧ ᱪᱮᱫ ᱞᱮᱠᱟᱢ ᱠᱩᱫᱩᱢ ᱮᱫᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱵᱩᱲᱦᱤ ᱥᱮᱛᱟᱜ ᱟᱠᱟᱱ ᱥᱮᱠᱚ ᱩᱢᱮᱭᱟ᱾ ᱢᱟ ᱞᱟᱹᱭ ᱢᱮ, ᱱᱚᱣᱟ ᱫᱚ ᱪᱮᱫ? ᱥᱮᱛᱟᱜ ᱟᱠᱟᱱ ᱥᱮᱠᱚ ᱩᱢᱮᱭᱟ, ᱱᱚᱣᱟ ᱫᱚ ᱪᱮᱫ ᱦᱩᱭᱩᱜᱼᱟ? ᱱᱚᱣᱟ ᱫᱚ, ᱳ, ᱱᱚᱣᱟ ᱫᱚ ᱦᱩᱭᱩᱜ ᱠᱟᱱᱟ ᱪᱩᱞᱦᱟᱹ᱾ ᱥᱮᱛᱟᱜ ᱟᱠᱟᱱ ᱥᱮᱠᱚ ᱪᱷᱚᱸᱪᱟ᱾ ᱦᱳᱭ, ᱱᱚᱣᱟ ᱫᱚ ᱪᱩᱞᱦᱟᱹ ᱜᱮ ᱦᱩᱭᱩᱜᱼᱟ᱾ ᱴᱷᱤᱠ ᱜᱮᱭᱟ, ᱟᱨᱦᱚᱸ ᱢᱤᱫᱴᱮᱱᱤᱧ ᱠᱩᱫᱩᱢᱟᱢ ᱠᱟᱱᱟ, ᱞᱟᱹᱭ ᱛᱟᱞᱟᱝ ᱢᱮ᱾ ᱦᱳᱭ ᱢᱟ, ᱟᱢ ᱫᱚ ᱠᱩᱫᱩᱢ ᱢᱮ, ᱟᱨ ᱱᱤᱭᱟᱹ ᱛᱟᱭᱚᱢ ᱤᱧᱤᱧ ᱠᱩᱫᱩᱢᱮᱫ ᱛᱟᱞᱟᱝᱟ᱾ ᱠᱩᱫᱩᱢ ᱨᱮ ᱠᱩᱲᱤᱫ ᱠᱩᱲᱤᱫ, ᱨᱟᱹᱯᱩᱫ ᱚᱲᱟᱜ ᱨᱮ ᱠᱚᱜ ᱠᱚ ᱫᱚᱱᱟ᱾ ᱢᱟ ᱞᱟᱹᱭ ᱢᱮ, ᱱᱚᱣᱟ ᱫᱚ ᱪᱮᱫ? ᱨᱟᱹᱯᱩᱫ ᱚᱲᱟᱜ ᱨᱮ ᱠᱚᱜ ᱠᱚ ᱫᱚᱱᱟ, ᱨᱟᱹᱯᱩᱫ ᱚᱲᱟᱜ ᱨᱮ, ᱱᱚᱣᱟ ᱫᱚ, ᱳ, ᱱᱚᱣᱟ ᱫᱚ ᱦᱩᱭᱩᱜ ᱠᱟᱱᱟ ᱠᱷᱟᱹᱡᱟᱹᱲᱤ ᱟᱛᱟ᱾ ᱪᱮᱫ, ᱴᱷᱤᱠᱤᱧ ᱢᱮᱱ ᱠᱮᱫᱟ ᱛᱚ? ᱦᱳᱭ, ᱴᱷᱤᱠ ᱜᱮᱢ ᱢᱮᱱ ᱠᱮᱫᱟ᱾ ᱟᱪᱪᱷᱟ, ᱱᱤᱛᱚᱜ ᱫᱚ ᱟᱢ ᱯᱟᱹᱨᱤ ᱠᱩᱫᱩᱢ ᱛᱟᱞᱟᱝ ᱢᱮ, ᱟᱸᱡᱚᱢ ᱞᱮᱜᱤᱧ᱾ ᱠᱩᱫᱩᱢ ᱨᱮ ᱠᱩᱲᱤᱫ ᱠᱩᱲᱤᱫ, ᱢᱤᱫᱴᱮᱝ ᱱᱟᱦᱮᱞ ᱛᱮᱠᱚ ᱥᱤᱭᱟ, ᱵᱟᱨᱭᱟ ᱟᱬᱜᱚᱢ ᱛᱮᱠᱚ ᱟᱬᱜᱚᱢᱟ᱾ ᱢᱟ ᱞᱟᱹᱭ ᱢᱮ, ᱱᱚᱣᱟ ᱫᱚ ᱪᱮᱫ? ᱱᱚᱣᱟ ᱫᱚ ᱪᱮᱫ ᱦᱩᱭᱩᱜᱼᱟ? ᱱᱚᱣᱟ ᱫᱚ, ᱚ, ᱱᱚᱣᱟ ᱫᱚ ᱦᱩᱭᱩᱜ ᱠᱟᱱᱟ ᱫᱟᱹᱛᱟᱹᱱᱤ᱾ ᱪᱮᱫ, ᱴᱷᱤᱠᱤᱧ ᱢᱮᱱ ᱠᱮᱫᱟ ᱛᱚ? ᱦᱳᱭ, ᱱᱚᱣᱟ ᱫᱚ ᱴᱷᱤᱠ ᱜᱮᱢ ᱢᱮᱱ ᱠᱟᱫᱟ᱾ ᱟᱪᱪᱷᱟ, ᱱᱤᱭᱟᱹ ᱛᱟᱭᱚᱢ ᱟᱨ ᱢᱤᱫᱴᱮᱱᱤᱧ ᱠᱩᱫᱩᱢᱟᱢ ᱠᱟᱱᱟ, ᱚᱱᱟ ᱞᱟᱹᱭ ᱢᱮ᱾ ᱦᱳᱭ ᱢᱟ, ᱟᱢ ᱫᱚ ᱠᱩᱫᱩᱢ ᱢᱮ, ᱤᱧᱤᱧ ᱞᱟᱹᱭ ᱮᱫᱟ᱾ ᱠᱩᱫᱩᱢ ᱨᱮ ᱠᱩᱲᱤᱫ ᱠᱩᱲᱤᱫ, ᱪᱟᱞᱟᱜ ᱫᱚᱭ ᱵᱟᱰᱟᱭᱟ, ᱦᱤᱡᱩᱜ ᱫᱚ ᱵᱟᱭ ᱵᱟᱰᱟᱭᱟ᱾ ᱢᱟ ᱞᱟᱹᱭ ᱢᱮ, ᱪᱤᱞᱤ ᱠᱟᱱᱟᱭ? ᱵᱤᱧ ᱠᱟᱱᱟᱭ ᱥᱮ ᱠᱤᱫᱤᱧ ᱠᱟᱱᱟᱭ? ᱱᱚᱣᱟ ᱫᱚ ᱪᱮᱫ ᱦᱩᱭᱩᱜᱼᱟ? ᱵᱟᱝ ᱵᱩᱡᱷᱟᱹᱜ ᱠᱟᱱ ᱫᱚ ᱱᱚᱣᱟ ᱫᱚ᱾ ᱦᱳᱭ, ᱟᱢ ᱫᱚ ᱢᱟ ᱵᱷᱟᱹᱵᱤᱭ ᱢᱮ᱾ ᱵᱟᱝ ᱜᱚᱲᱚᱢ ᱦᱟᱲᱟᱢ, ᱱᱚᱣᱟ ᱫᱚ ᱤᱧ ᱫᱚ ᱚᱦᱚᱧ ᱞᱟᱹᱭ ᱠᱮᱭᱟ᱾ ᱛᱚ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱠᱚᱯᱮ ᱵᱟᱰᱟᱭ ᱠᱷᱟᱡ ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱤᱧᱟᱹᱜ ᱡᱟᱦᱟᱸ ᱯᱷᱟᱥᱴ ᱠᱩᱫᱩᱢ ᱵᱷᱤᱰᱤᱭᱳ ᱛᱟᱦᱮᱸ ᱠᱟᱱᱟ, ᱚᱱᱟᱨᱮ ᱢᱤᱫᱴᱟᱝ ᱠᱩᱫᱩᱢ ᱛᱟᱦᱮᱸ ᱠᱟᱱᱟ, ᱨᱟᱹᱥᱠᱟᱹ ᱛᱮᱢ ᱦᱮᱣ ᱠᱤᱫᱤᱧ, ᱵᱟᱱᱟᱨ ᱛᱤ ᱛᱮᱢ ᱛᱷᱟᱯᱟ ᱠᱤᱫᱤᱧ᱾ ᱛᱚ ᱱᱚᱣᱟ ᱨᱮ ᱢᱤᱫ ᱦᱚᱲ ᱜᱮᱭ ᱠᱚᱢᱮᱱᱴ ᱠᱟᱫᱟ, ᱢᱚᱫᱚᱱ ᱢᱳᱦᱚᱱ ᱦᱮᱢᱵᱨᱚᱢ᱾ ᱛᱚ ᱟᱯᱮ ᱦᱚᱸ ᱱᱚᱝᱠᱟ ᱠᱚᱢᱮᱱᱴ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱯᱮ᱾ ᱟᱨ ᱡᱩᱫᱤ ᱪᱮᱱᱮᱞ ᱨᱮ ᱱᱟᱣᱟ ᱯᱮ ᱦᱮᱡ ᱠᱟᱱᱟ ᱮᱱᱠᱷᱟᱱ ᱫᱚ ᱥᱟᱵᱥᱠᱨᱟᱭᱤᱵ ᱯᱮ᱾